ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱭᱟ, ᱫᱤᱥᱚᱢ ᱨᱤᱱᱤᱡ ᱯᱩᱭᱞᱩ ᱟᱹᱫᱤᱵᱟᱹᱥᱤ ᱛᱤᱨᱞᱟᱹ ᱫᱚ ᱵᱚᱱᱫᱮ ᱵᱷᱟᱨᱚᱛ ᱴᱨᱮᱱ ᱠᱤᱱ ᱪᱟᱹᱞᱩᱭᱮᱫᱼᱟ᱾ सर, पहले हम लोग पहले बस टीवी में देखते थे देश विदेश में कि मतलब बहुत हाई स्पीड ट्रेन चल रहा है और आज मतलब मौका मिला हमको ये हाई स्पीड ट्रेन चलाने का, इसलिए बहुत खुशी हो रहा है। ᱛᱤᱨᱞᱟᱹ ᱦᱚᱯᱚᱱ ᱫᱚ ᱚᱠᱚᱭ ᱠᱷᱚᱱ ᱦᱚᱸ ᱠᱚᱢ ᱫᱚ ᱵᱟᱹᱪᱩᱜ ᱠᱚᱣᱟ᱾ ᱢᱟᱲᱟᱝ ᱥᱮᱫ ᱠᱚ ᱞᱟᱦᱟᱜ ᱠᱟᱱᱟ ᱟᱨ ᱥᱚᱯᱷᱚᱞᱛᱟ ᱦᱚᱸᱠᱚ ᱧᱟᱢᱮᱫ ᱜᱮᱭᱟ᱾ ᱫᱤᱥᱚᱢ ᱨᱮ 22 ᱥᱤᱛᱚᱢᱵᱚᱨ ᱦᱤᱞᱳᱜ ᱫᱚ ᱚᱱᱛᱚᱨᱨᱟᱥᱴᱨᱤᱭᱚ ᱵᱮᱴᱤ ᱫᱤᱵᱚᱥ ᱠᱚ ᱢᱟᱱᱟᱣ ᱠᱮᱜᱼᱟ᱾ ᱱᱚᱣᱟ ᱨᱮᱱᱟᱜ ᱩᱫᱽᱫᱮᱥᱥᱚ ᱫᱚ ᱛᱟᱦᱮᱸ ᱠᱟᱱᱟ ᱞᱟᱹᱭᱜᱤᱠ ᱥᱚᱢᱟᱱᱛᱟ ᱨᱮ ᱞᱟᱦᱟ ᱥᱮᱫ ᱮᱢ ᱨᱮᱱᱟᱜ᱾ ᱥᱟᱶᱛᱮ ᱥᱟᱸᱫᱮᱥ ᱦᱚᱸᱠᱚ ᱮᱢ ᱠᱮᱜᱼᱟ ᱡᱮ ᱵᱮᱴᱤ ᱠᱚᱦᱚᱸ ᱵᱮᱴᱟ ᱠᱷᱚᱱ ᱫᱚ ᱠᱚᱢ ᱵᱟᱹᱪᱩᱜ ᱠᱚᱣᱟ᱾ ᱱᱚᱣᱟ ᱫᱚ ᱠᱟᱹᱢᱤ ᱠᱟᱛᱮ ᱠᱤᱱ ᱫᱮᱠᱷᱟᱣ ᱠᱮᱜᱼᱟ ᱡᱟᱢᱥᱮᱫᱽᱯᱩᱨ ᱨᱮᱱᱟᱜ ᱡᱩᱜᱽᱥᱚᱞᱟᱭ ᱨᱮᱠᱤᱱ ᱛᱟᱦᱮᱱ ᱠᱟᱱ ᱟᱹᱫᱤᱵᱟᱹᱥᱤ ᱛᱤᱨᱞᱟᱹ ᱨᱤᱛᱤᱠᱟ ᱛᱤᱨᱠᱤ ᱛᱤᱠᱤᱱ᱾ ᱱᱮᱛᱟᱨ ᱜᱮ ᱢᱟᱨᱟᱝ ᱢᱚᱱᱛᱨᱤ ᱱᱚᱨᱮᱱᱫᱨᱚ ᱢᱳᱫᱤ ᱛᱟᱹᱠᱤᱱ ᱫᱚ ᱡᱟᱢᱥᱮᱫᱽᱯᱩᱨ ᱠᱤᱱ ᱦᱮᱡ ᱚᱠᱛᱚ 27 ᱵᱚᱪᱷᱚᱨ ᱨᱤᱱ ᱨᱤᱛᱤᱠᱟ ᱛᱤᱨᱠᱤ ᱫᱚ ᱡᱚᱛᱚ ᱦᱚᱲ ᱠᱚ ᱵᱟᱲᱟᱭ ᱠᱮᱫ ᱠᱤᱱᱟ᱾ ᱡᱚᱠᱷᱚᱱ ᱩᱱᱠᱤᱱ ᱴᱟᱴᱟ ᱯᱟᱴᱱᱟ ᱵᱚᱱᱫᱮ ᱵᱷᱟᱨᱚᱛ ᱮᱠᱥᱯᱨᱮᱥ ᱴᱨᱮᱱ ᱫᱚ ᱴᱟᱴᱟᱱᱚᱜᱚᱨ ᱠᱷᱚᱱ ᱪᱟᱹᱞᱩ ᱠᱟᱛᱮ ᱯᱟᱴᱱᱟ ᱠᱤᱱ ᱤᱫᱤ ᱠᱮᱜᱼᱟ᱾ ᱱᱚᱣᱟ ᱥᱟᱶᱛᱮ ᱩᱱᱠᱤᱱ ᱫᱚ ᱵᱚᱱᱫᱮ ᱵᱷᱟᱨᱚᱛ ᱪᱟᱹᱞᱩ ᱠᱤᱱ ᱫᱤᱥᱚᱢ ᱨᱤᱱ ᱯᱩᱭᱞᱩ ᱛᱤᱨᱞᱟᱹ ᱞᱳᱠᱳ ᱯᱟᱭᱞᱚᱴ ᱠᱤᱱ ᱵᱮᱱᱟᱣ ᱮᱱᱟ᱾ ᱱᱚᱣᱟ ᱫᱚ ᱟᱵᱚ ᱟᱹᱫᱤᱵᱟᱹᱥᱤ ᱠᱚ ᱞᱟᱹᱜᱤᱫ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱠᱷᱟᱹᱞᱤ ᱱᱩᱭ ᱟᱹᱫᱤᱵᱟᱹᱥᱤ ᱛᱤᱨᱞᱟᱹ ᱦᱚᱯᱚᱱ ᱫᱚ ᱵᱟᱭ ᱵᱮᱱᱟᱣ ᱟᱠᱟᱱᱟ, ᱱᱩᱭ ᱫᱤᱥᱚᱢ ᱨᱤᱱᱤᱡ ᱯᱩᱭᱞᱩ ᱛᱤᱨᱞᱟᱹ ᱦᱚᱯᱚᱱ ᱦᱚᱸᱭ ᱵᱮᱱᱟᱣ ᱮᱱᱟᱭ, ᱡᱟᱦᱟᱸᱭ ᱫᱚ ᱵᱚᱱᱫᱮ ᱵᱷᱟᱨᱚᱛ ᱴᱨᱮᱱ ᱠᱤᱱ ᱪᱟᱹᱞᱩᱭᱮᱫᱼᱟ᱾ ᱨᱤᱛᱤᱠᱟ ᱛᱤᱨᱠᱤ ᱛᱟᱹᱠᱤᱱᱟᱜ ᱟᱹᱛᱩ ᱫᱤᱥᱚᱢ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱱᱟᱜ ᱜᱩᱢᱞᱟ ᱡᱤᱞᱟ ᱨᱮ ᱢᱮᱱᱟᱜ ᱴᱳᱴᱳ ᱟᱹᱛᱩ ᱨᱤᱱ ᱠᱟᱱᱟ ᱠᱤᱱ᱾ ᱟᱹᱠᱤᱱᱤᱡ ᱟᱯᱟᱛᱟᱜ ᱧᱩᱛᱩᱢ ᱫᱚ ᱦᱩᱭᱩᱜ ᱠᱟᱱᱟ ᱞᱩᱴᱤᱭᱟ ᱵᱷᱚᱜᱚᱛ, ᱡᱟᱦᱟᱸᱭ ᱫᱚ ᱯᱷᱚᱨᱮᱥᱴ ᱜᱟᱨᱰ ᱠᱷᱚᱱ ᱨᱤᱴᱟᱭᱟᱨᱢᱮᱱᱴ ᱟᱠᱟᱱᱟ ᱠᱤᱱ᱾ ᱟᱹᱫᱤᱵᱟᱹᱥᱤ ᱚᱲᱟᱜ ᱨᱮᱠᱤᱱ ᱡᱟᱱᱟᱢ ᱟᱠᱟᱱ ᱨᱤᱛᱤᱠᱟ ᱛᱤᱨᱠᱤ ᱫᱚ ᱯᱟᱲᱦᱟᱣ ᱫᱚ ᱵᱟᱹᱠᱤᱱ ᱵᱟᱹᱜᱤ ᱞᱮᱫᱼᱟ, ᱢᱚᱱᱮ ᱩᱨᱤᱡ ᱠᱟᱛᱮ ᱠᱤᱱ ᱯᱟᱲᱦᱟᱣ ᱮᱱᱟ᱾ ᱩᱱᱠᱤᱱᱟᱜ ᱥᱠᱩᱞ ᱥᱤᱪᱪᱷᱟ ᱫᱚ ᱨᱟᱸᱪᱤ ᱠᱷᱚᱱ ᱦᱩᱭ ᱟᱠᱟᱱ ᱛᱟᱦᱮᱸᱫᱼᱟ ᱟᱨ ᱤᱱᱟᱹ ᱯᱚᱨᱮ ᱫᱚ BIT ᱢᱤᱥᱨᱟ ᱠᱷᱚᱱ ᱢᱮᱠᱟᱱᱤᱠᱮᱞ ᱤᱧᱡᱤᱱᱤᱭᱟᱨ ᱛᱮ ᱰᱤᱜᱽᱨᱤ ᱠᱤᱱ ᱧᱟᱢ ᱠᱮᱜᱼᱟ ᱟᱨ ᱤᱱᱟᱹ ᱯᱚᱨᱮ ᱵᱷᱟᱨᱚᱛᱤᱭᱚ ᱨᱮᱞᱣᱮ ᱨᱮᱠᱤᱱ ᱡᱚᱭᱮᱱ ᱠᱮᱜᱼᱟ᱾ ᱥᱟᱞ 2019 ᱨᱮᱫᱚ ᱞᱳᱠᱳ ᱯᱟᱭᱞᱚᱴ ᱨᱮᱠᱤᱱ ᱵᱟᱦᱟᱞᱤᱭᱮᱱᱟ᱾ ᱞᱟᱦᱟ ᱫᱚ ᱩᱱᱠᱤᱱᱟᱜ ᱯᱳᱥᱴᱤᱝ ᱫᱚ ᱪᱚᱱᱫᱨᱚᱯᱩᱨᱟ ᱨᱮ ᱦᱩᱭ ᱞᱮᱱ ᱛᱟᱦᱮᱸᱫᱼᱟ᱾ ᱤᱱᱟᱹ ᱯᱚᱨᱮ ᱥᱟᱞ 2021 ᱨᱮᱫᱚ ᱴᱨᱟᱱᱥᱯᱷᱟᱨ ᱠᱟᱛᱮ ᱴᱟᱴᱟᱱᱚᱜᱚᱨ ᱠᱤᱱ ᱦᱮᱡ ᱮᱱᱟ᱾ ᱱᱚᱰᱮ ᱫᱚ ᱩᱱᱠᱤᱱ ᱫᱚ ᱡᱩᱜᱽᱥᱚᱞᱟᱭ ᱠᱩᱣᱟᱨ ᱪᱚᱠ ᱠᱷᱚᱱ ᱜᱟᱲᱟᱵᱟᱥᱟ ᱪᱟᱞᱟᱜ ᱦᱚᱨ ᱥᱮᱫ ᱨᱮ ᱵᱷᱟᱲᱟ ᱚᱲᱟᱜ ᱨᱮᱠᱤᱱ ᱛᱟᱦᱮᱱ ᱠᱟᱱᱟ᱾ ᱱᱩᱠᱤᱱᱤᱡ ᱡᱟᱶᱟᱭ ᱫᱚ UPSC ᱨᱮᱱᱟᱜ ᱠᱤᱱ ᱛᱮᱭᱟᱨᱤᱭᱮᱫᱼᱟ᱾ ᱩᱱᱠᱤᱱ ᱫᱚ ᱵᱮᱝᱠ ᱚᱯᱷ ᱤᱱᱰᱤᱭᱟ ᱨᱮ ᱯᱚᱫᱟᱫᱷᱤᱠᱟᱨᱤ ᱠᱤᱱ ᱛᱟᱦᱮᱸᱫᱼᱟ᱾ ᱩᱱᱠᱤᱱᱤᱡ ᱫᱚ ᱵᱟᱨᱭᱟ ᱵᱚᱦᱚᱱ ᱟᱨ ᱢᱤᱫᱴᱟᱝ ᱵᱚᱭᱦᱟ ᱢᱮᱱᱟᱭᱟ, ᱡᱟᱦᱟᱸᱭ ᱫᱚ ᱱᱤᱛᱚᱜ ᱮ ᱯᱟᱲᱦᱟᱜ ᱠᱟᱱ ᱜᱮᱭᱟᱭ᱾ ᱩᱱᱠᱤᱱᱤᱡ ᱟᱭᱳ ᱟᱥᱟ ᱫᱮᱵᱤ ᱫᱚ ᱚᱲᱟᱜ ᱨᱮᱜᱮ ᱠᱤᱱ ᱛᱟᱦᱮᱱᱟ᱾ ᱨᱤᱛᱤᱠᱟ ᱛᱤᱨᱠᱤ ᱛᱤᱠᱤᱱ ᱠᱤᱱ ᱞᱟᱹᱭ ᱠᱮᱜᱼᱟ ᱡᱮ ᱛᱤᱨᱞᱟᱹ ᱠᱚᱫᱚ ᱱᱤᱛᱚᱜ ᱫᱚ ᱚᱠᱟ ᱯᱷᱤᱞᱰ ᱠᱷᱚᱱ ᱦᱚᱸ ᱛᱟᱭᱚᱢ ᱨᱮᱫᱚ ᱵᱟᱹᱪᱩᱜ ᱠᱚᱣᱟ᱾ ᱞᱚᱠᱚ ᱯᱟᱭᱞᱚᱴ ᱵᱮᱱᱟᱣ ᱟᱨ ᱴᱨᱮᱱ ᱪᱟᱹᱞᱩ ᱫᱚ ᱟᱹᱰᱤ ᱨᱤᱥᱠ ᱨᱮᱱᱟᱜ ᱠᱟᱹᱢᱤ ᱠᱟᱱᱟ᱾ ᱢᱮᱱᱠᱷᱟᱱ ᱩᱱᱠᱤᱱᱟᱜ ᱥᱚᱠ ᱛᱟᱦᱮᱸ ᱠᱟᱱᱟ ᱡᱮ ᱴᱨᱮᱱ ᱜᱮᱠᱤᱱ ᱪᱟᱹᱞᱩᱭᱟ᱾ ᱚᱱᱟ ᱥᱚᱠ ᱜᱮ ᱩᱱᱠᱤᱱ ᱫᱚ ᱠᱮᱨᱤᱭᱟᱨ ᱠᱤᱱ ᱵᱮᱱᱟᱣ ᱠᱮᱜᱼᱟ ᱟᱨ ᱛᱮᱦᱮᱧ ᱢᱩᱠᱟᱢ ᱦᱚᱸᱠᱤᱱ ᱧᱟᱢ ᱠᱮᱜᱼᱟ᱾ ᱵᱚᱱᱫᱮ ᱵᱷᱟᱨᱚᱛ ᱪᱟᱹᱞᱩ ᱠᱤᱱ ᱯᱩᱭᱞᱩ ᱛᱤᱨᱞᱟᱹ ᱯᱟᱭᱞᱚᱴ ᱨᱮᱱᱟᱜ ᱜᱚᱨᱚᱵᱽ ᱠᱤᱱ ᱧᱟᱢ ᱠᱮᱫ ᱯᱚᱨᱮ ᱠᱤᱱ ᱞᱟᱹᱭ ᱠᱮᱜᱼᱟ ᱡᱮ ᱱᱚᱣᱟ ᱫᱚ ᱟᱹᱰᱤ ᱨᱤᱥᱠ ᱨᱮᱱᱟᱜ ᱠᱟᱹᱢᱤ ᱠᱟᱱᱟ᱾ ᱠᱟᱹᱢᱤ ᱨᱮᱱᱟᱜ ᱫᱚ ᱚᱠᱛᱚ ᱨᱮᱱᱟᱜ ᱠᱳᱱᱳ ᱴᱷᱤᱠᱟᱹᱱ ᱵᱟᱭ ᱛᱟᱦᱮᱱᱟ᱾ ᱡᱚᱠᱷᱚᱱ ᱜᱮ ᱠᱚᱞ ᱵᱩᱠ ᱦᱩᱭᱩᱜᱼᱟ, ᱴᱨᱮᱱ ᱤᱫᱤ ᱠᱟᱛᱮᱫ ᱪᱟᱞᱟᱜ ᱦᱩᱭᱩᱜᱼᱟ᱾ ᱡᱟᱛᱨᱤ ᱠᱚ ᱥᱩᱨᱚᱠᱪᱷᱟ ᱟᱨ ᱴᱨᱮᱱ ᱨᱮᱱᱟᱜ ᱯᱚᱨᱤᱪᱟᱞᱚᱱ ᱠᱚ ᱱᱟᱯᱟᱭ ᱛᱮ ᱦᱩᱭᱩᱜ ᱢᱟ, ᱱᱚᱣᱟ ᱜᱮ ᱨᱤᱥᱠ ᱨᱮᱱᱟᱜ ᱫᱚ ᱛᱟᱦᱮᱱᱟ᱾ ᱞᱟᱹᱭ ᱠᱮᱜᱼᱟ ᱠᱤᱱ ᱡᱮ ᱵᱮᱴᱤ ᱫᱚ ᱚᱠᱚᱭ ᱠᱷᱚᱱ ᱦᱚᱸ ᱵᱟᱠᱚ ᱠᱚᱢᱟ᱾ ᱩᱱᱠᱤᱱ ᱠᱤᱱ ᱢᱚᱱᱮᱭᱮᱜᱼᱟ ᱡᱮ ᱛᱤᱨᱞᱟᱹ ᱠᱚᱦᱚᱸ ᱞᱟᱦᱟ ᱥᱮᱫ ᱠᱚ ᱞᱟᱦᱟᱜ ᱢᱟ᱾ ᱩᱱᱠᱩ ᱦᱚᱸ ᱡᱚᱛᱚ ᱯᱷᱤᱞᱰ ᱨᱮ ᱞᱟᱦᱟ ᱥᱮᱫ ᱠᱚ ᱦᱤᱡᱩᱜ ᱢᱟ᱾ ᱡᱮᱜᱮᱛ ᱫᱚ ᱱᱤᱛᱚᱜ ᱫᱚ ᱵᱟᱭ ᱥᱤᱧ ᱟᱠᱟᱱᱟ᱾ ᱡᱮᱜᱮᱛ ᱨᱮᱱᱟᱜ ᱥᱤᱞᱯᱤᱧ ᱫᱚ ᱛᱤᱨᱞᱟᱹ ᱦᱚᱯᱚᱱ ᱟᱨ ᱠᱩᱲᱤ ᱦᱚᱯᱚᱱ ᱞᱟᱹᱜᱤᱫ ᱫᱚ ᱡᱷᱤᱡ ᱟᱠᱟᱱᱟ᱾ ᱞᱟᱦᱟ ᱥᱮᱫ ᱠᱤᱱ ᱞᱟᱹᱭ ᱠᱮᱜᱼᱟ ᱡᱮ ᱴᱨᱮᱱ ᱪᱟᱹᱞᱩ ᱫᱚ ᱱᱤᱛᱚᱜ ᱫᱚ ᱟᱹᱰᱤ ᱢᱚᱡᱟ ᱵᱩᱡᱷᱟᱹᱜ ᱠᱟᱱᱟ᱾ ᱩᱱᱠᱤᱱ ᱫᱚ ᱯᱮᱥᱮᱧᱡᱟᱨ ᱴᱨᱮᱱ ᱟᱨ ᱢᱟᱞᱜᱟᱹᱰᱤ ᱴᱨᱮᱱ ᱵᱟᱱᱟᱨ ᱴᱨᱮᱱ ᱜᱮᱠᱤᱱ ᱪᱟᱹᱞᱩ ᱟᱠᱟᱫᱼᱟ᱾ ᱞᱟᱦᱟ ᱞᱟᱦᱟ ᱫᱚ ᱴᱨᱮᱱ ᱨᱮᱱᱟᱜ ᱤᱧᱡᱤᱱ ᱧᱮᱞ ᱛᱮᱜᱮ ᱠᱤᱱ ᱵᱚᱛᱚᱨᱚᱜ ᱛᱟᱦᱮᱸᱜᱼᱟ, ᱢᱮᱱᱠᱷᱟᱱ ᱱᱤᱛᱚᱜ ᱫᱚ ᱵᱟᱝᱜᱮ᱾ ᱱᱤᱛᱚᱜ ᱫᱚ ᱵᱚᱱᱫᱮ ᱵᱷᱟᱨᱚᱛ ᱥᱯᱤᱰ ᱨᱮ ᱪᱟᱹᱞᱩ ᱠᱟᱛᱮᱫ ᱟᱹᱰᱤ ᱨᱟᱹᱥᱠᱟᱹ ᱠᱤᱱ ᱵᱩᱡᱷᱟᱹᱣᱮᱫᱼᱟ᱾ हाँ, मैं झारखंड से हूँ। मैं अपने आप को बहुत भाग्यशाली मानती हूँ कि मुझे ये मौका मिला और मैं अपने सीनियर्स को thank you बोलना चाहती हूँ, खासकर सीआरबी हो गया, जीएम सर, सीनियर डी सर और अपने इंचार्ज को, क्योंकि उन्होंने ही मुझे ये मौका दिया और खासकर पीएम सर को, क्योंकि उन्हीं की वजह से आज ये ट्रेन चल रहा है, तो उन्हें मैं बहुत धन्यवाद देती हूँ। सर, पहले हम लोग पहले बस टीवी में देखते थे देश विदेश में कि मतलब बहुत हाई स्पीड ट्रेन चल रहा है और आज मतलब मौका मिला हमको ये हाई स्पीड ट्रेन चलाने का, इसलिए बहुत खुशी हो रहा है। पहले सोचते थे कि खाली फॉरेन में मतलब अच्छी अच्छी ट्रेन चल रही है, हमारे इंडिया में भी होगी, ऐसा लगता था, लेकिन आज वो सपना साकार हो गया। ये ट्रेन बहुत ही कंफर्ट है, इसलिए ये ट्रेन मतलब चलाने में भी कंफर्टेबल है और जो पैसेंजर्स के लिए, उनके कंफर्ट के लिए भी बहुत अच्छा है। हाँ, ये तो बहुत सौभाग्यशाली की बात है कि हमें ऐसा मौका मिला कि हम उनके सामने मतलब मिलने का मौका मिलेगा हमें। ᱵᱷᱤᱱᱟᱹ ᱵᱷᱤᱱᱟᱹ ᱠᱷᱚᱵᱚᱨ ᱠᱟᱜᱚᱡᱽ ᱨᱮ ᱟᱹᱫᱤᱵᱟᱹᱥᱤ ᱛᱤᱨᱞᱟᱹ ᱨᱤᱛᱤᱠᱟ ᱛᱤᱨᱠᱤ ᱛᱤᱠᱤᱱᱟᱜ ᱪᱮᱫ ᱠᱚ ᱞᱟᱹᱭ ᱦᱚᱪᱚᱭᱮᱫᱼᱟ, ᱫᱮᱞᱟ ᱵᱚᱱ ᱧᱮᱞ ᱞᱮᱜᱮ᱾ ᱮᱵᱤᱯᱤ ᱱᱤᱭᱩᱡᱽ ᱮ ᱞᱟᱹᱭ ᱦᱚᱪᱚᱭᱮᱫᱼᱟ ᱡᱮ कौन है रितिका तिर्की, जो बनी वंदे भारत चलाने वाली पहली महिला आदिवासी लोको पायलट। ᱦᱤᱱᱫᱩᱥᱛᱟᱱᱮ ᱞᱟᱹᱭ ᱦᱚᱪᱚᱭᱮᱫᱼᱟ ᱡᱮ ᱡᱷᱟᱲᱠᱷᱚᱸᱰ ᱠᱤ ᱵᱮᱴᱤ ᱨᱤᱛᱤᱠᱟ ᱛᱤᱨᱠᱤ ᱵᱟᱱᱤ ᱥᱚᱦᱟᱭᱚᱠ ᱞᱳᱠᱳ ᱯᱟᱭᱞᱚᱴ᱾ ᱫᱟ ᱮᱵᱷᱤᱱᱤᱭᱩ ᱢᱮᱞ ᱮ ᱞᱟᱹᱭ ᱦᱚᱪᱚᱭᱮᱫᱼᱟ ᱡᱮ ᱡᱟᱢᱥᱮᱫᱽᱯᱩᱨ ᱠᱤ ᱨᱤᱛᱤᱠᱟ ᱛᱤᱨᱠᱤ ᱵᱚᱱᱫᱮ ᱵᱷᱟᱨᱚᱛ ᱮᱠᱥᱯᱨᱮᱥ ᱪᱟᱞᱟᱱᱮ ᱣᱟᱞᱤ ᱯᱟᱦᱞᱤ ᱟᱹᱫᱤᱵᱟᱹᱥᱤ ᱥᱚᱦᱟᱭᱚᱠ ᱞᱳᱠᱳ ᱯᱟᱭᱞᱚᱴ ᱵᱟᱱᱤ᱾ ᱫᱟ ᱯᱷᱚᱞᱳ ᱟᱯ ᱮ ᱞᱟᱹᱭ ᱦᱚᱪᱚᱭᱮᱫᱼᱟ ᱡᱮ ᱟᱹᱫᱤᱵᱟᱹᱥᱤ ᱵᱮᱴᱤ ᱨᱤᱛᱤᱠᱟ ᱛᱤᱨᱠᱤ ᱱᱮ ᱪᱟᱞᱟᱭ ᱵᱚᱱᱫᱮ ᱵᱷᱟᱨᱚᱛ ᱮᱠᱥᱯᱨᱮᱥ, ᱢᱩᱠᱷᱭᱚᱢᱚᱱᱛᱨᱤ ᱥᱚᱨᱮᱱ ᱱᱮ ᱫᱤ ᱵᱟᱫᱷᱟᱭ᱾ ᱨᱟᱡᱽᱫᱷᱟᱱᱤ ᱱᱤᱭᱩᱡᱽ ᱮ ᱞᱟᱹᱭ ᱦᱚᱪᱚᱭᱮᱫᱼᱟ ᱡᱮ ᱨᱤᱛᱤᱠᱟ ᱛᱤᱨᱠᱤ ᱡᱷᱟᱲᱠᱷᱚᱸᱰ ᱠᱤ ᱯᱟᱦᱞᱤ ᱟᱹᱫᱤᱵᱟᱹᱥᱤ ᱢᱚᱦᱤᱞᱟ ᱵᱚᱱᱫᱮ ᱵᱷᱟᱨᱚᱛ ᱰᱨᱟᱭᱵᱷᱟᱨ᱾ ᱯᱨᱚᱵᱷᱟᱛ ᱠᱷᱚᱵᱚᱨ ᱮ ᱞᱟᱹᱭ ᱦᱚᱪᱚᱭᱮᱫᱼᱟ ᱡᱮ ᱱᱮᱥᱱᱟᱞ ᱰᱟᱴᱟᱨᱥ ᱰᱮ 2024, ᱟᱹᱫᱤᱵᱟᱹᱥᱤ ᱵᱮᱴᱤᱭᱟ ᱨᱤᱛᱤᱠᱟ ᱛᱤᱨᱠᱤ ᱠᱤ ᱩᱸᱪᱤ ᱩᱲᱟᱱ, ᱴᱟᱴᱟ ᱯᱟᱴᱱᱟ ᱵᱚᱱᱫᱮ ᱵᱷᱟᱨᱚᱛ ᱮᱠᱥᱯᱨᱮᱥ ᱪᱟᱞᱟᱠᱟᱨ ᱨᱟᱪᱟ ᱤᱛᱤᱦᱟᱥ᱾ ᱤᱱᱰᱤᱭᱟ ᱴᱩᱰᱮ ᱞᱟᱹᱭ ᱦᱚᱪᱚᱭᱮᱫᱼᱟ ᱡᱮ ᱢᱤᱞᱤᱭᱮ ᱵᱚᱱᱫᱮ ᱵᱷᱟᱨᱚᱛ ᱠᱤ ᱯᱟᱦᱞᱤ ᱟᱹᱫᱤᱵᱟᱹᱥᱤ ᱥᱚᱦᱟᱭᱚᱠ ᱞᱳᱠᱳ ᱯᱟᱭᱞᱚᱴ ᱨᱤᱛᱤᱠᱟ ᱛᱤᱨᱠᱤ ᱥᱮ᱾ ᱫᱟ ᱴᱟᱭᱤᱢᱥ ᱚᱯᱷ ᱤᱱᱰᱤᱭᱟ ᱞᱟᱹᱭ ᱦᱚᱪᱚᱭᱮᱫᱼᱟ ᱡᱮ ᱢᱤᱞᱤᱭᱮ ᱟᱹᱫᱤᱵᱟᱹᱥᱤ ᱥᱚᱦᱟᱭᱚᱠ ᱞᱳᱠᱳ ᱯᱟᱭᱞᱚᱴ ᱨᱤᱛᱤᱠᱟ ᱥᱮ, ᱡᱤᱱᱦᱳᱱᱮ ᱵᱚᱱᱫᱮ ᱵᱷᱟᱨᱚᱛ ᱴᱨᱮᱱ ᱠᱳ ᱯᱟᱦᱞᱤ ᱵᱟᱨ ᱪᱟᱞᱟᱭᱟ᱾